ᱛᱮᱦᱮᱧ ᱞᱮᱠᱟᱱ ᱫᱤᱱ ᱨᱮᱜᱮ ᱯᱩᱞᱣᱟᱢᱟ ᱦᱟᱢᱞᱟ ᱦᱩᱭ ᱞᱮᱱᱟ᱾ ᱱᱚᱣᱟ ᱦᱟᱢᱞᱟ ᱛᱮ ᱜᱚᱴᱟ ᱵᱷᱟᱨᱚᱛ ᱫᱤᱥᱚᱢ ᱦᱩᱞᱟᱹ ᱪᱚᱢᱠᱟᱣ ᱞᱮᱱᱟ᱾ 40 ᱜᱚᱴᱟᱝ CRPF ᱨᱮᱱ ᱡᱟᱣᱟᱱ ᱠᱚ ᱡᱤᱭᱟᱹᱛ ᱞᱮᱱᱟ ᱟᱨ 35 ᱜᱚᱴᱟᱝ ᱡᱟᱣᱟᱱ ᱠᱚ ᱜᱷᱟᱹᱞ ᱞᱮᱱᱟ᱾ ᱱᱚᱣᱟ ᱨᱮᱱᱟᱜ ᱵᱚᱫᱞᱟ ᱜᱮ ᱥᱟᱨᱡᱤᱠᱟᱞ ᱥᱴᱨᱟᱭᱤᱠ ᱞᱮᱠᱟᱛᱮ ᱠᱚ ᱮᱢ ᱨᱩᱣᱟᱹᱲ ᱞᱮᱫᱟ ᱤᱱᱰᱤᱭᱟ᱾ ᱡᱚᱢᱢᱩ ᱠᱟᱥᱢᱤᱨ ᱯᱩᱞᱣᱟᱢᱟ ᱦᱚᱱᱚᱛ ᱨᱮᱱᱟᱜ ᱞᱮᱴᱷᱟᱯᱚᱲᱟ ᱨᱮ ᱡᱚᱝᱜᱤ ᱦᱟᱢᱞᱟ ᱛᱮ ᱜᱚᱴᱟ ᱵᱷᱟᱨᱚᱛ ᱫᱤᱥᱚᱢ ᱨᱮᱜᱮ ᱱᱚᱣᱟ ᱨᱮᱱᱟᱜ ᱮᱥᱮᱨ ᱧᱮᱞ ᱧᱟᱢ ᱞᱮᱱᱟ᱾ 14 ᱯᱷᱮᱵᱽᱨᱩᱣᱟᱨᱤ 2019 ᱥᱟᱹᱦᱤᱛ ᱨᱮ ᱱᱚᱣᱟ ᱡᱚᱝᱜᱤ ᱦᱟᱢᱞᱟ ᱦᱩᱭ ᱞᱮᱱᱟ᱾ CRPF ᱢᱮᱱᱫᱚ Central Reserve Police Force target ᱠᱟᱛᱮ ᱥᱩᱥᱟᱭᱤᱰ ᱮᱴᱟᱠ ᱟᱨ ᱠᱟᱨ ᱵᱚᱢᱵᱤᱝ ᱦᱩᱭ ᱞᱮᱱᱟ, ᱡᱟᱦᱟᱸᱛᱮ 40 ᱜᱚᱴᱟᱝ CRPF ᱡᱟᱣᱟᱱ ᱜᱚᱡ ᱜᱩᱨ ᱞᱮᱱᱟ ᱠᱚ ᱟᱨ 35 ᱜᱚᱴᱟᱝ CRPF ᱡᱟᱣᱟᱱ ᱠᱚ ᱜᱷᱟᱹᱞ ᱞᱮᱱᱟ᱾ ᱱᱚᱣᱟ ᱨᱮᱱ ᱢᱟᱥᱴᱟᱨ ᱢᱟᱭᱤᱱᱰ ᱠᱚ ᱛᱟᱦᱮᱸ ᱠᱟᱱᱟ ᱯᱟᱠᱤᱥᱛᱟᱱ ᱨᱮᱱ ᱡᱚᱝᱜᱤ ᱥᱚᱝᱜᱚᱴᱷᱚᱱ ᱡᱟᱭᱥᱮ ᱢᱚᱦᱚᱢᱢᱚᱫ ᱟᱨ ᱞᱚᱥᱠᱚᱨ ᱮ ᱛᱟᱭᱵᱟ᱾ ᱱᱚᱣᱟ ᱜᱷᱚᱴᱚᱱ ᱨᱮᱱ ᱟᱨᱳᱯᱤ 19 ᱜᱚᱴᱟᱝ ᱦᱚᱲ ᱠᱚ ᱛᱟᱦᱮᱸ ᱠᱟᱱᱟ, ᱡᱟᱦᱟᱸ ᱢᱩᱫᱽᱨᱮ ᱮᱭᱟᱭ ᱜᱚᱴᱟᱝ ᱦᱚᱲ ᱠᱚ ᱜᱚᱡ ᱜᱩᱨ ᱟᱠᱟᱱᱟ ᱤᱱᱰᱤᱭᱟ ᱨᱮᱱ ᱯᱷᱟᱹᱫ ᱠᱚᱣᱟᱜ ᱛᱤᱨᱮ ᱟᱨ ᱮᱭᱟᱭ ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱱᱚᱣᱟ ᱦᱟᱢᱞᱟ ᱨᱮ ᱩᱛᱛᱚᱨ ᱯᱨᱚᱫᱮᱥ ᱯᱚᱱᱚᱛ ᱠᱷᱚᱱ ᱜᱮ 12 ᱜᱚᱴᱟᱝ CRPF ᱡᱟᱣᱟᱱ ᱠᱚ ᱡᱤᱭᱟᱹᱛ ᱞᱮᱱᱟ᱾ ᱨᱟᱡᱚᱥᱛᱷᱟᱱ ᱠᱷᱚᱱ ᱢᱚᱬᱮ ᱜᱚᱴᱟᱝ, ᱯᱟᱧᱡᱟᱵᱽ ᱠᱷᱚᱱ ᱯᱩᱱᱭᱟ, ᱳᱭᱮᱥᱴ ᱵᱮᱝᱜᱚᱞ ᱠᱷᱚᱱ ᱵᱟᱨᱭᱟ, ᱩᱲᱤᱥᱥᱟ ᱠᱷᱚᱱ ᱵᱟᱨᱭᱟ, ᱩᱛᱛᱚᱨᱟᱠᱷᱚᱸᱰ, ᱵᱤᱦᱟᱨ, ᱢᱚᱦᱟᱨᱟᱥᱴᱨᱚ, ᱛᱟᱢᱤᱞᱱᱟᱰᱩ ᱠᱷᱚᱱ ᱦᱚᱸ ᱵᱟᱨᱭᱟ ᱠᱟᱛᱮ, ᱟᱥᱟᱢ, ᱠᱚᱨᱱᱟᱴᱚᱠᱟ, ᱡᱚᱢᱢᱩ ᱠᱟᱥᱢᱤᱨ, ᱦᱤᱢᱟᱪᱚᱞ ᱯᱨᱚᱫᱮᱥ, ᱠᱮᱨᱟᱞᱟ, ᱡᱷᱟᱲᱠᱷᱚᱸᱰ ᱟᱨ ᱢᱚᱫᱷᱭᱚ ᱯᱨᱚᱫᱮᱥ ᱠᱷᱚᱱ ᱢᱤᱫᱴᱤᱡ ᱠᱟᱛᱮ CRPF ᱡᱟᱣᱟᱱ ᱠᱚ ᱡᱤᱭᱟᱹᱛ ᱞᱮᱱᱟ᱾ 14 ᱯᱷᱮᱵᱽᱨᱩᱣᱟᱨᱤ 2019 ᱥᱟᱹᱦᱤᱛ ᱨᱮ ᱡᱚᱢᱢᱩ ᱠᱟᱥᱢᱤᱨ ᱱᱮᱥᱱᱟᱞ ᱦᱟᱭᱣᱮ ᱨᱮ CRPF ᱟᱜ ᱜᱟᱹᱰᱤ ᱨᱮ ᱥᱩᱥᱟᱭᱤᱰ ᱦᱟᱢᱞᱟ ᱪᱟᱞᱟᱣ ᱞᱮᱫᱟᱭ ᱢᱤᱫ ᱠᱟᱥᱢᱤᱨᱤ ᱟᱫᱩᱞ ᱟᱦᱢᱮᱫ ᱫᱟᱨ᱾ ᱱᱚᱣᱟ ᱨᱮᱱᱟᱜ ᱫᱟᱭᱵᱷᱟᱨ ᱠᱚ ᱦᱟᱛᱟᱣ ᱞᱮᱫᱟ ᱯᱟᱠᱤᱥᱛᱟᱱ ᱨᱮᱱ ᱡᱚᱝᱜᱤ ᱥᱚᱝᱜᱚᱴᱷᱚᱱ ᱡᱟᱭᱥᱮ ᱢᱚᱦᱚᱢᱢᱚᱫ᱾ ᱢᱮᱱᱠᱷᱟᱱ ᱯᱟᱠᱤᱥᱛᱟᱱ ᱥᱚᱨᱠᱟᱨ ᱠᱚ ᱞᱟᱹᱭ ᱞᱮᱫᱟ ᱱᱚᱣᱟ ᱦᱟᱢᱞᱟ ᱨᱮ ᱩᱱᱠᱩᱣᱟᱜ ᱠᱟᱱᱮᱠᱥᱚᱱ ᱵᱟᱹᱱᱩᱜ ᱠᱟᱫᱟ᱾ ᱯᱟᱠᱤᱥᱛᱟᱱᱟᱜ ᱜᱚᱲᱚ ᱡᱩᱫᱤ ᱵᱟᱝ ᱛᱟᱦᱮᱸ ᱠᱚᱜᱼᱟ, ᱱᱤᱱ ᱢᱟᱨᱟᱝ ᱦᱟᱢᱞᱟ ᱫᱚ ᱵᱟᱝ ᱦᱩᱭ ᱠᱚᱜᱼᱟ᱾ ᱤᱱᱰᱤᱭᱟ ᱨᱮᱱ ᱱᱮᱥᱱᱟᱞ ᱤᱱᱵᱷᱮᱥᱴᱤᱜᱮᱥᱚᱱ ᱮᱡᱮᱱᱥᱤ 12 ᱜᱚᱴᱟᱝ ᱢᱮᱢᱵᱟᱨ ᱨᱮᱱᱟᱜ ᱴᱤᱢ ᱠᱚ ᱵᱮᱱᱟᱣ ᱞᱮᱫᱟ ᱛᱩᱱᱠᱷᱤ ᱛᱚᱞᱟᱥ ᱞᱟᱹᱜᱤᱫ᱾ ᱤᱱᱵᱷᱮᱥᱴᱤᱜᱮᱥᱚᱱ ᱨᱮ ᱵᱟᱰᱟᱭ ᱧᱟᱢ ᱞᱮᱱᱟ, 300 ᱠᱮᱡᱤ ᱨᱮᱱᱟᱜ ᱮᱠᱥᱯᱞᱳᱥᱤᱵᱷ ᱛᱟᱦᱮᱸ ᱠᱟᱱᱟ ᱱᱚᱣᱟ ᱦᱟᱢᱞᱟ ᱨᱮ, ᱡᱟᱦᱟᱸ ᱢᱩᱫᱽᱨᱮ 80 ᱠᱮᱡᱤ RDX, ᱦᱟᱭ ᱮᱠᱥᱯᱞᱳᱥᱤᱵᱷ, ᱚᱱᱟ ᱥᱟᱶᱛᱮ ᱮᱢᱳᱱᱤᱭᱟᱢ ᱱᱟᱭᱴᱨᱮᱴ ᱦᱚᱸ ᱛᱟᱦᱮᱸ ᱠᱟᱱᱟ᱾ ᱡᱤᱭᱟᱹᱛ ᱟᱠᱟᱱ CRPF ᱡᱟᱣᱟᱱ ᱠᱚ ᱢᱟᱹᱱ ᱮᱢ ᱞᱟᱹᱜᱤᱫ Indian cricket team camouflage cap, ᱡᱟᱦᱟᱸ ᱫᱚ ᱟᱨᱢᱤ ᱠᱮᱯ ᱦᱚᱸᱠᱚ ᱞᱟᱹᱭᱟ, ᱚᱱᱟ ᱦᱚᱨᱚᱜ ᱠᱟᱛᱮ ᱨᱟᱸᱪᱤ ᱨᱮ ᱚᱥᱴᱨᱮᱞᱤᱭᱟ ᱵᱤᱨᱩᱫᱽ ᱨᱮ ᱚᱣᱟᱱ ᱰᱮ ᱤᱱᱴᱟᱨᱱᱮᱥᱱᱟᱞ ᱢᱮᱪ ᱠᱷᱮᱞ ᱠᱚ ᱟᱬᱜᱚ ᱞᱮᱱᱟ᱾ ᱱᱚᱣᱟ ᱨᱮᱱᱟᱜ ᱯᱟᱠᱤᱥᱛᱟᱱᱤ ᱤᱱᱯᱷᱚᱨᱢᱮᱥᱚᱱ ᱢᱤᱱᱤᱥᱴᱟᱨ ᱯᱷᱟᱣᱟᱫ ᱪᱳᱣᱫᱷᱨᱤ ᱟᱨ ᱯᱷᱚᱨᱮᱱ ᱢᱤᱱᱤᱥᱴᱟᱨ ᱥᱟᱦ ᱢᱮᱦᱢᱩᱫ ᱠᱩᱨᱮᱥᱤ ᱵᱤᱨᱩᱫᱽ ᱞᱮᱫᱟ ᱠᱤᱱ ᱟᱨ ᱤᱱᱴᱟᱨᱱᱮᱥᱱᱟᱞ ᱠᱨᱤᱠᱮᱴ ᱠᱟᱣᱩᱱᱥᱤᱞ ᱴᱷᱮᱱ ᱠᱤᱱ ᱞᱟᱹᱭ ᱞᱮᱫᱟ, ᱠᱨᱤᱠᱮᱴ ᱟᱨ ᱯᱚᱞᱤᱴᱤᱠᱥ ᱠᱚ ᱢᱤᱫ ᱫᱟ ᱤᱱᱰᱤᱭᱟ᱾ ᱢᱮᱱᱠᱷᱟᱱ ᱤᱱᱴᱟᱨᱱᱮᱥᱱᱟᱞ ᱠᱨᱤᱠᱮᱴ ᱠᱟᱣᱩᱱᱥᱤᱞ ᱱᱚᱣᱟ ᱨᱮᱱᱟᱜ ᱛᱮᱞᱟ ᱠᱚ ᱮᱢ ᱞᱮᱫᱟ, ᱡᱤᱭᱟᱹᱛ ᱟᱠᱟᱱ CRPF ᱡᱟᱣᱟᱱ ᱠᱚ ᱢᱟᱹᱱ ᱮᱢ ᱞᱟᱹᱜᱤᱫ ᱜᱮ ᱤᱱᱰᱤᱭᱟᱱ ᱠᱨᱤᱠᱮᱴ ᱴᱤᱢ ᱱᱚᱝᱠᱟᱱ ᱠᱮᱢᱳᱯᱷᱞᱮᱡᱽ ᱠᱮᱯ ᱠᱚ ᱦᱚᱨᱚᱜ ᱞᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾